ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱧᱮᱞᱟ ᱵᱷᱩᱨᱠᱟᱹ ᱤᱯᱤᱞ ᱨᱮᱱᱟᱜ ᱯᱟᱨᱴ 3, ᱢᱮᱱᱫᱚ 3 ᱟᱱᱟᱜ ᱵᱷᱤᱰᱤᱭᱳ ᱨᱮ᱾ ᱟᱨ ᱱᱚᱣᱟ ᱫᱚᱠᱤᱱ ᱚᱞ ᱟᱠᱟᱫᱟ ᱥᱟᱨᱚᱫᱟ ᱯᱨᱚᱥᱟᱫᱽ ᱠᱤᱥᱠᱩ ᱜᱚᱢᱠᱮ ᱛᱟᱹᱠᱤᱱ, ᱡᱟᱦᱟᱸᱭ ᱫᱚ ᱵᱟᱭᱱᱟ ᱧᱩᱛᱩᱢ ᱛᱟᱹᱠᱤᱱ ᱦᱩᱭᱩᱜ ᱠᱟᱱᱟ ᱴᱚᱴᱠᱚ ᱢᱚᱞᱚᱝ᱾ ᱫᱮᱞᱟ ᱛᱟᱦᱞᱮ ᱛᱮᱦᱮᱧᱟᱜ ᱵᱷᱤᱰᱤᱭᱳ ᱵᱚᱱ ᱧᱮᱞᱟ᱾ ᱟᱨ ᱡᱟᱦᱟᱸᱭ ᱠᱚ ᱡᱩᱫᱤ ᱯᱟᱨᱴ 1 ᱟᱨ ᱯᱟᱨᱴ 2 ᱵᱷᱤᱰᱤᱭᱳ ᱵᱷᱩᱨᱠᱟᱹ ᱤᱯᱤᱞ ᱨᱮᱱᱟᱜ ᱵᱟᱵᱚᱱ ᱧᱮᱞ ᱠᱟᱜᱼᱟ, ᱚᱱᱟ ᱦᱚᱸᱵᱚᱱ ᱧᱮᱞ ᱢᱟ᱾ ᱟᱨ ᱡᱟᱦᱟᱸᱭ ᱠᱚ ᱱᱚᱣᱟ ᱪᱮᱱᱮᱞ ᱵᱟᱵᱚᱱ ᱥᱟᱵᱥᱠᱨᱟᱭᱤᱵ ᱠᱟᱜᱼᱟ, ᱥᱟᱱᱟᱢ ᱠᱚ ᱟᱨᱫᱟᱥ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱟᱨ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧᱟ᱾ ᱟᱨ ᱢᱤᱫᱴᱤᱡ ᱠᱟᱛᱷᱟ, ᱴᱮᱞᱤᱜᱨᱟᱢ ᱨᱮᱵᱚᱱ ᱡᱚᱭᱮᱱ ᱢᱟ, ᱮᱱᱠᱷᱟᱱ ᱱᱚᱣᱟ ᱠᱚᱨᱮᱱᱟᱜ ᱱᱳᱴ ᱠᱚᱵᱚᱱ ᱧᱟᱢ ᱫᱟᱲᱮᱭᱟᱜᱼᱟ᱾ ᱰᱤᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱚᱸᱰᱮ ᱠᱷᱚᱱ ᱵᱚᱱ ᱡᱚᱭᱮᱱ ᱫᱟᱲᱮᱭᱟᱜᱼᱟ᱾ ᱫᱮᱞᱟ ᱛᱟᱦᱞᱮ ᱛᱮᱦᱮᱧᱟᱜ ᱵᱷᱩᱨᱠᱟᱹ ᱤᱯᱤᱞ ᱯᱩᱛᱷᱤ ᱨᱮᱱᱟᱜ ᱛᱤᱱᱟᱹᱜ ᱜᱟᱱ ᱚᱱᱚᱬᱦᱮ ᱠᱚᱵᱚᱱ ᱧᱮᱞ ᱥᱟᱸᱜᱮᱭᱟ᱾ 19 ᱨᱮᱱᱟᱜ ᱚᱱᱚᱬᱦᱮ ᱦᱩᱭᱩᱜ ᱠᱟᱱᱟ ᱦᱟᱺᱰᱤ ᱯᱟᱹᱨᱣᱟᱹ᱾ 20 ᱨᱮᱱᱟᱜ ᱚᱱᱚᱬᱦᱮ ᱦᱩᱭᱩᱜ ᱠᱟᱱᱟ ᱦᱟᱸᱥ ᱦᱟᱹᱥᱤᱞ᱾ 21 ᱨᱮᱱᱟᱜ ᱚᱱᱚᱬᱦᱮ ᱦᱩᱭᱩᱜ ᱠᱟᱱᱟ ᱠᱩᱲᱤ ᱜᱤᱫᱽᱨᱟᱹ᱾ 22 ᱨᱮᱱᱟᱜ ᱚᱱᱚᱬᱦᱮ ᱦᱩᱭᱩᱜ ᱠᱟᱱᱟ ᱧᱟᱯᱟᱢ᱾ 23 ᱨᱮᱱᱟᱜ ᱚᱱᱚᱬᱦᱮ ᱦᱩᱭᱩᱜ ᱠᱟᱱᱟ ᱡᱩᱨᱤ ᱡᱚᱛᱟ 1᱾ 24 ᱨᱮᱱᱟᱜ ᱚᱱᱚᱬᱦᱮ ᱦᱩᱭᱩᱜ ᱠᱟᱱᱟ ᱡᱩᱨᱤ ᱡᱚᱛᱟ 2᱾ 25 ᱨᱮᱱᱟᱜ ᱚᱱᱚᱬᱦᱮ ᱦᱩᱭᱩᱜ ᱠᱟᱱᱟ ᱡᱩᱨᱤ᱾ 26 ᱨᱮᱱᱟᱜ ᱚᱱᱚᱬᱦᱮ ᱦᱩᱭᱩᱜ ᱠᱟᱱᱟ ᱫᱩᱞᱟᱹᱲ ᱵᱟᱦᱟ᱾ 27 ᱨᱮᱱᱟᱜ ᱚᱱᱚᱬᱦᱮ ᱦᱩᱭᱩᱜ ᱠᱟᱱᱟ ᱡᱤᱣᱤ ᱠᱟᱹᱦᱤᱥ᱾ 28 ᱨᱮᱱᱟᱜ ᱚᱱᱚᱬᱦᱮ ᱦᱩᱭᱩᱜ ᱠᱟᱱᱟ ᱠᱩᱯᱩᱞᱤ᱾ 29 ᱨᱮᱱᱟᱜ ᱚᱱᱚᱬᱦᱮ ᱦᱩᱭᱩᱜ ᱠᱟᱱᱟ ᱥᱩᱥᱩᱨ ᱵᱟᱝ ᱟᱨ ᱧᱮᱞᱮ᱾ ᱫᱮᱞᱟ ᱛᱟᱦᱞᱮ ᱛᱮᱦᱮᱧ ᱫᱚ ᱱᱚᱣᱟ ᱚᱱᱚᱬᱦᱮ ᱠᱚᱜᱮ ᱢᱤᱢᱤᱫᱴᱟᱜ ᱛᱤᱧ ᱯᱟᱲᱦᱟᱣ ᱟᱸᱡᱚᱢ ᱵᱚᱱᱟ᱾ ᱥᱟᱱᱟᱢ ᱠᱚ ᱟᱨᱫᱟᱥ, ᱱᱚᱣᱟ ᱚᱱᱚᱬᱦᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱵᱚᱱ ᱧᱮᱞ ᱢᱟ, ᱮᱱᱠᱷᱟᱱ ᱚᱱᱚᱬᱦᱮ ᱨᱮᱱᱟᱜ ᱥᱤᱵᱤᱞ ᱥᱚᱲᱚᱢ ᱵᱚ ᱪᱟᱠᱷᱟ ᱫᱟᱲᱮᱭᱟᱜᱼᱟ᱾ ᱫᱮᱞᱟ ᱛᱟᱦᱞᱮ ᱵᱟᱵᱚᱱ ᱵᱤᱞᱚᱢᱟ, ᱮᱛᱚᱦᱚᱵ ᱞᱮᱜᱮ ᱵᱚᱱ᱾ ᱚᱱᱚᱬᱦᱮ ᱨᱮᱭᱟᱜ ᱧᱩᱛᱩᱢ ᱦᱟᱺᱰᱤ ᱯᱟᱹᱨᱣᱟᱹ᱾ ᱦᱟᱺᱰᱤ ᱯᱟᱹᱨᱣᱟᱹ ᱧᱩ ᱫᱚ ᱛᱤᱥ ᱦᱚᱸ ᱵᱟᱝ ᱜᱮ ᱵᱩᱜᱤ, ᱢᱟ ᱥᱮ ᱦᱳ ᱫᱮᱥ ᱵᱚᱭᱦᱟ, ᱱᱚᱣᱟ ᱫᱚᱵᱚᱱ ᱵᱟᱹᱜᱤ᱾ ᱧᱩ ᱠᱟᱛᱮᱱ ᱯᱟᱹᱨᱣᱟᱹ ᱦᱟᱺᱰᱤ, ᱦᱚᱲᱢᱚ ᱦᱩᱭᱩᱜ ᱵᱟᱹᱲᱤᱡ ᱟᱹᱰᱤ, ᱦᱚᱲ ᱥᱟᱶ ᱵᱚ ᱠᱷᱟᱹᱯᱟᱹᱨᱤᱭᱟᱹᱜ, ᱵᱟᱹᱲᱤᱡᱟᱜ ᱵᱚ ᱡᱚᱛᱚ ᱟᱹᱱ ᱟᱹᱨᱤ᱾ ᱯᱟᱹᱨᱣᱟᱹ ᱦᱟᱺᱰᱤ ᱧᱩ ᱠᱟᱛᱮᱫ, ᱵᱩᱞ ᱠᱟᱛᱮᱫ, ᱞᱚᱫᱚᱨ ᱪᱚᱫᱚᱨ, ᱟᱯᱱᱟᱨ ᱵᱩᱜᱤ ᱵᱟᱹᱲᱤᱡ ᱡᱚᱛᱚ ᱵᱚᱱ ᱥᱚᱫᱚᱨ᱾ ᱠᱟᱛᱷᱟᱭᱟᱵᱚ ᱞᱟᱹᱴᱩ ᱞᱟᱹᱴᱩ, ᱥᱟᱡᱟᱜ ᱟᱵᱚ ᱞᱩᱴᱷᱩ, ᱵᱟᱵᱚ ᱵᱟᱰᱟᱭᱟ ᱛᱷᱤᱨ ᱠᱚᱜ, ᱟᱸᱡᱚᱢ ᱠᱟᱛᱮᱱ ᱥᱚᱛᱮ ᱠᱚᱠᱚ ᱞᱚᱜ᱾ ᱵᱩᱞᱩᱜ ᱛᱮᱵᱚ ᱮᱱᱮᱡᱼᱟ ᱡᱚᱛᱚ ᱩᱨᱩᱢ ᱡᱷᱩᱨᱩᱢ, ᱮᱸᱜᱟ ᱦᱚᱯᱚᱱ ᱵᱚᱭᱦᱟ ᱵᱩᱦᱤᱱ ᱵᱟᱵᱚ ᱩᱯᱨᱩᱢ᱾ ᱧᱩᱨ ᱠᱚᱜᱼᱟ ᱫᱷᱩᱛᱤ ᱵᱟᱸᱫᱮ, ᱥᱟᱢᱵᱲᱟᱣ ᱟᱵᱚ ᱡᱟᱸᱫᱮ ᱛᱟᱸᱫᱮ, ᱞᱟᱡᱟᱣ ᱥᱚᱨᱚᱢ ᱫᱮᱭᱟ, ᱱᱚᱜᱼᱚᱭ ᱠᱚ ᱜᱩᱱ ᱯᱟᱹᱨᱣᱟᱹ ᱦᱟᱺᱰᱤ ᱨᱮᱭᱟᱜ᱾ ᱚᱱᱚᱬᱦᱮ ᱦᱟᱸᱥ ᱦᱟᱹᱥᱤᱞ᱾ ᱟᱞᱟᱝ ᱢᱮᱱᱟᱜ ᱞᱟᱝ ᱛᱟᱞᱟ ᱡᱟᱞᱟ ᱨᱮ, ᱩᱢᱩᱞ ᱠᱟᱲᱟᱝ ᱠᱟᱱᱮ ᱠᱟᱨᱟᱢ ᱫᱟᱨᱮ᱾ ᱱᱚᱰᱮ ᱛᱟᱦᱮᱱ ᱢᱮ ᱡᱚᱞᱟ ᱥᱮᱫ ᱛᱟᱱᱢᱟᱱ, ᱪᱟᱦᱟᱵ ᱟᱠᱟᱫ ᱠᱚ ᱢᱟᱜᱟᱲ ᱛᱟᱭᱟᱱ᱾ ᱢᱮᱫ ᱫᱟᱜ ᱡᱚᱨᱚᱜ ᱛᱤᱧ ᱱᱚᱣᱟ ᱫᱤᱥᱟᱹ ᱠᱷᱟᱱ, ᱢᱟᱱᱣᱟ ᱦᱚᱯᱚᱱ ᱠᱤᱱ ᱡᱟᱱᱟᱢ ᱟᱠᱟᱱ᱾ ᱛᱤᱸᱜᱩᱱ ᱦᱩᱭᱩᱜ ᱠᱟᱱ ᱢᱟᱱᱣᱟ ᱮᱸᱜᱟ ᱟᱯᱟ, ᱥᱤᱨᱚᱢ ᱫᱟᱹᱫᱷᱤ ᱨᱮ ᱚᱣᱟ ᱴᱟᱯᱟ᱾ ᱢᱟᱥᱮ ᱵᱮᱸᱜᱮᱫ ᱢᱮ ᱵᱮᱲᱦᱟᱭ ᱛᱮ ᱢᱤᱫ ᱫᱷᱟᱣ, ᱫᱷᱩᱲᱤ ᱫᱷᱤᱨᱤ ᱨᱮᱭᱟᱜ ᱵᱟᱹᱱᱩᱜ ᱪᱚᱝ ᱴᱷᱟᱶ᱾ ᱢᱟᱱᱣᱟ ᱦᱚᱯᱚᱱ ᱠᱤᱱ ᱦᱟᱨᱟ ᱞᱮᱱᱠᱷᱟᱱ ᱫᱷᱤᱱᱟᱹ, ᱚᱠᱟ ᱨᱮᱫᱚ ᱞᱟᱝ ᱫᱚᱦᱚ ᱠᱤᱱᱟᱹ? ᱤᱱᱟᱹ ᱯᱚᱨᱮ ᱚᱱᱚᱬᱦᱮ ᱠᱩᱲᱤ ᱜᱤᱫᱽᱨᱟᱹ᱾ ᱟᱯᱟ ᱵᱟᱨᱮ ᱡᱤᱣᱤ ᱟᱨ ᱚᱲᱟᱜ ᱡᱤᱱᱩᱱ ᱠᱟᱛᱮ, ᱠᱩᱲᱤ ᱜᱤᱫᱽᱨᱟᱹ ᱪᱟᱞᱟᱜ ᱟᱠᱚ ᱡᱟᱶᱟᱭ ᱚᱲᱟᱜ ᱛᱮ᱾ ᱢᱟᱨᱥᱟᱞᱚᱜ ᱞᱟᱹᱜᱤᱫ ᱦᱚᱲᱟᱜ ᱚᱲᱟᱜ ᱥᱟᱹᱨᱤ, ᱠᱩᱲᱤ ᱜᱤᱫᱽᱨᱟᱹ ᱡᱟᱱᱟᱢ ᱪᱟᱸᱫᱚ ᱵᱟᱨᱟᱵᱟᱨᱤ᱾ ᱚᱱᱚᱬᱦᱮ ᱧᱩᱛᱩᱢ ᱧᱟᱯᱟᱢ᱾ ᱛᱮᱦᱮᱧ ᱫᱚᱞᱟᱝ ᱡᱩᱨᱤᱭᱮᱱᱟ ᱡᱩᱨᱤ ᱥᱟᱨᱡᱚᱢ ᱞᱮᱠᱟ, ᱢᱚᱱᱮ ᱡᱤᱣᱤ ᱛᱟᱦᱮᱱ ᱛᱟᱞᱟᱝ ᱢᱤᱫ ᱥᱩᱛᱟᱹᱢ ᱛᱮ ᱟᱠᱟ᱾ ᱤᱧᱟᱜ ᱢᱚᱱᱮ ᱵᱟᱦᱟ ᱫᱟᱨᱮ, ᱟᱢᱟᱜ ᱢᱚᱱᱮ ᱮᱴᱮᱫ, ᱚᱠᱚᱭ ᱞᱮᱠᱟᱱᱤᱡ ᱮ ᱫᱤᱞᱟᱭ ᱱᱚᱣᱟ ᱵᱟᱦᱟ ᱡᱚᱴᱮᱫ᱾ ᱟᱢᱟᱜ ᱦᱤᱡᱩᱜ ᱟᱸᱡᱚᱢ ᱠᱟᱛᱮᱱ ᱨᱟᱹᱥᱠᱟᱹ ᱪᱮᱦᱮᱞ ᱪᱮᱯᱮᱞ ᱦᱮᱦᱮᱧ ᱱᱟᱹᱧ ᱧᱟᱢᱮᱫ ᱠᱟᱱᱟ ᱟᱢᱟᱜ ᱥᱮᱵᱮᱞ ᱧᱮᱯᱮᱞ᱾ ᱟᱸᱥᱚᱜ ᱠᱟᱹᱱᱟᱹᱧ ᱫᱩᱞᱟᱹᱲ ᱟᱢᱟᱜ ᱛᱤᱥ ᱦᱚᱸ ᱵᱟᱝᱜᱤᱧ ᱟᱫᱟ᱾ ᱪᱟᱸᱫᱚ ᱵᱩᱜᱮ ᱟᱢᱟᱜ ᱫᱩᱞᱟᱹᱲ ᱤᱧ ᱤᱧ ᱧᱟᱢ ᱟᱠᱟᱫᱟ᱾ ᱪᱟᱸᱫᱚ ᱵᱟᱵᱟ ᱥᱟᱹᱠᱷᱤ ᱛᱟᱦᱮᱱ ᱧᱟᱯᱟᱢ ᱪᱷᱟᱯᱟᱰᱟ ᱨᱮ, ᱤᱧᱟᱜ ᱱᱚᱣᱟ ᱡᱟᱱᱟᱢ ᱨᱮᱫᱚ ᱟᱢᱜᱮ ᱪᱷᱟᱛᱟ ᱫᱟᱨᱮ᱾ ᱧᱟᱢ ᱟᱹᱱᱟᱹᱧ ᱤᱧᱜᱮ ᱟᱢᱟᱜ ᱥᱮᱵᱮᱞ ᱥᱚᱲᱚᱢ ᱥᱟᱱᱟᱢ, ᱵᱩᱜᱤᱧ ᱢᱮᱛᱟᱢ ᱪᱟᱸᱫᱚ ᱵᱟᱵᱟ, ᱵᱩᱜᱤ ᱤᱢᱟᱹᱧ ᱡᱟᱱᱟᱢ᱾ ᱟᱨᱦᱚᱸ ᱟᱹᱰᱤ ᱠᱟᱛᱷᱟ ᱢᱮᱱᱟᱜ ᱪᱮᱫ ᱤᱧ ᱢᱮᱛᱟᱢ ᱛᱮᱦᱮᱧ, ᱥᱤᱧ ᱜᱮ ᱢᱮᱱᱟᱜ ᱛᱟᱞᱟᱝ ᱥᱟᱹᱨᱤ ᱠᱟᱛᱷᱟ ᱱᱚᱲᱟᱜ ᱥᱤᱞᱯᱤᱧ᱾ ᱢᱤᱫ ᱠᱟᱛᱷᱟ ᱤᱧ ᱠᱩᱞᱤ ᱢᱮᱭᱟ, ᱞᱟᱹᱭ ᱠᱟᱹᱛᱤᱧ ᱢᱮ ᱜᱟᱛᱤᱧ, ᱢᱮᱱᱟᱜ ᱠᱚᱛᱟᱢ ᱜᱟᱛᱮ ᱟᱨᱚ ᱯᱟᱪᱷᱮᱫ ᱠᱩᱰᱟᱹᱢ ᱥᱟᱛᱤᱧ᱾ ᱡᱩᱨᱤ ᱡᱚᱛᱟ ᱢᱤᱫ, ᱱᱚᱣᱟ ᱫᱚ ᱫᱚᱝ ᱨᱟᱹᱲ ᱛᱮᱦᱚᱸ ᱜᱟᱱᱚᱜᱼᱟ᱾ ᱟᱢᱟᱜ ᱫᱩᱞᱟᱹᱲ ᱞᱟᱹᱜᱤᱫ ᱢᱚᱦᱚᱨ ᱮᱫᱟ ᱡᱩᱨᱤ, ᱫᱚᱦᱚᱭ ᱛᱤᱧ ᱢᱮ ᱵᱟᱲᱮ ᱤᱧᱟᱜ ᱡᱟᱹᱨᱤ᱾ ᱪᱟᱸᱫᱚᱭ ᱪᱷᱩᱴᱟᱹᱣ ᱞᱮᱱᱟᱭ ᱢᱤᱞᱚᱱ ᱥᱤᱠᱲᱤ ᱜᱟᱞᱟᱝ, ᱟᱹᱫᱷᱤᱱ ᱫᱤᱱ ᱨᱮ ᱪᱟᱜ ᱮᱢ ᱛᱚᱯᱟᱜ ᱛᱟᱞᱟᱝ᱾ ᱢᱚᱱᱮ ᱨᱮᱭᱟᱜ ᱠᱟᱛᱷᱟᱧ ᱵᱩᱡᱷᱟᱹᱣ ᱠᱮᱫᱟ ᱟᱢᱟᱜ, ᱢᱤᱞᱚᱱ ᱥᱤᱠᱲᱤ ᱠᱟᱱᱟ ᱪᱟᱸᱫᱚ ᱮᱢᱟᱜ᱾ ᱤᱧ ᱛᱤᱸᱜᱩ ᱫᱟᱨᱮ, ᱟᱢ ᱡᱟᱯᱟᱜ ᱱᱟᱹᱲᱤ, ᱥᱮᱵᱮᱞ ᱟᱹᱢᱟᱹᱧ ᱡᱩᱨᱤ ᱟᱞᱚᱢ ᱟᱹᱲᱤ᱾ ᱡᱩᱨᱤ ᱯᱟᱨᱣᱟ ᱞᱮᱠᱟ ᱟᱞᱟᱝ ᱢᱮᱱᱟᱜ ᱞᱟᱝᱟ, ᱦᱟᱯᱟᱴᱤᱧ ᱟᱞᱟᱝ ᱩᱨᱜᱩᱢ ᱮᱞᱟᱝ᱾ ᱵᱷᱟᱵᱽ ᱵᱷᱟᱹᱠᱩᱨ ᱟᱞᱟᱝ ᱵᱟᱦᱟ ᱵᱟᱫᱮᱞᱟ ᱨᱮ, ᱪᱟᱸᱫᱚᱭ ᱟᱛᱟᱝ ᱛᱟᱞᱟᱝ ᱦᱟᱨᱮ ᱯᱷᱟᱨᱮ᱾ ᱱᱚᱣᱟ ᱫᱷᱟᱹᱨᱤ ᱨᱮᱫᱚ ᱟᱢᱜᱮ ᱡᱩᱨᱤ ᱛᱤᱧ, ᱤᱧᱟᱹᱜ ᱥᱩᱠ ᱫᱩᱠᱮᱢ ᱫᱤᱯᱤᱞ ᱠᱟᱹᱛᱤᱧ᱾ ᱟᱢ ᱪᱮᱛᱟᱱ ᱤᱧᱟᱹᱜ ᱫᱩᱞᱟᱹᱲ ᱥᱚᱦᱚᱨᱚᱜ, ᱟᱢ ᱤᱧ ᱵᱮᱸᱜᱮᱫ, ᱟᱢ ᱢᱮᱫ ᱫᱟᱜ ᱡᱚᱨᱚᱜ᱾ ᱟᱢᱟᱜ ᱠᱟᱛᱷᱟ ᱡᱩᱨᱤᱧ ᱜᱩᱱᱤ ᱵᱷᱟᱹᱵᱤ ᱡᱚᱠᱷᱟ, ᱥᱮᱵᱮᱞ ᱥᱚᱲᱚᱢ ᱠᱟᱛᱷᱟ ᱩᱭᱦᱟᱹᱨ ᱟᱹᱱᱟᱹᱧ᱾ ᱤᱧ ᱠᱚᱭᱚᱜ ᱠᱟᱛᱮᱱ ᱟᱢᱮᱢ ᱞᱟᱸᱫᱟ ᱡᱚᱠᱷᱟ, ᱢᱮᱫ ᱟᱦᱟ ᱟᱢᱟᱜ ᱧᱮᱧᱮᱞ ᱥᱟᱹᱱᱟᱹᱧ᱾ ᱧᱟᱯᱟᱢ ᱵᱮᱲᱟ ᱠᱚᱨᱮ ᱨᱚᱲ ᱡᱚᱝ ᱡᱟᱹᱱᱤᱡ ᱵᱟᱪᱚᱢ ᱠᱩᱥᱤᱜ ᱠᱮᱴᱮᱡ, ᱛᱟᱹᱵᱩᱡ ᱯᱮᱲᱟᱢ ᱜᱚᱝ᱾ ᱢᱚᱪᱟᱢ ᱠᱚᱛᱮ ᱵᱟᱲᱟᱭ ᱛᱟᱢ, ᱨᱚᱲ ᱢᱮᱥᱮ ᱯᱮᱲᱟ ᱵᱟᱪᱚ ᱞᱟᱡᱟᱣ ᱢᱮᱥᱟ ᱫᱟᱢ᱾ ᱚᱱᱚᱬᱦᱮ ᱡᱩᱨᱤ ᱡᱚᱛᱟ 2᱾ ᱠᱩᱲᱤ ᱞᱟᱹᱭᱟᱭ, ᱤᱧ ᱧᱮᱞ ᱛᱮᱫᱚ ᱮᱢ ᱨᱚᱲ ᱜᱚᱫ, ᱟᱢ ᱫᱚ ᱚᱞᱚᱜ ᱠᱚᱲᱟ ᱜᱷᱟᱱᱮ ᱦᱚᱨᱟᱥᱤ ᱜᱮᱢ ᱡᱚᱛ᱾ ᱛᱤᱨᱮ ᱩᱨᱢᱟᱹᱞ ᱛᱟᱦᱮᱱ ᱛᱟᱢ, ᱤᱧ ᱨᱮᱱ ᱡᱩᱨᱤ ᱞᱟᱹᱭᱛᱮ ᱪᱮᱠᱟᱛᱤᱧ ᱧᱟᱢ ᱢᱮᱭᱟ ᱟᱢ? ᱠᱚᱲᱟ ᱞᱟᱹᱭᱟᱭ, ᱟᱞᱟᱝ ᱜᱮᱞᱟᱝ ᱡᱩᱨᱤ ᱪᱷᱮᱫ ᱵᱮᱡ, ᱥᱟᱹᱨᱤ ᱩᱛᱟᱹᱨᱟᱞᱟᱝ ᱢᱚᱱᱮ ᱡᱤᱣᱤ ᱜᱷᱮᱱᱮ ᱜᱷᱮᱡ, ᱤᱧᱟᱹᱜ ᱡᱤᱣᱤ ᱢᱤᱨᱩ ᱞᱚᱜ, ᱵᱟᱝ ᱪᱚᱝ ᱵᱩᱜᱤᱜᱼᱟ ᱟᱞᱟᱝ ᱵᱟᱹᱜᱤ ᱵᱟᱲᱟ ᱠᱚᱜ᱾ ᱠᱩᱲᱤ ᱟᱨᱦᱚᱸ ᱞᱟᱹᱭᱟᱭ, ᱠᱟᱛᱷᱟ ᱛᱟᱢ ᱨᱚᱲᱮᱫ ᱢᱚᱡᱽ ᱢᱚᱡᱽ, ᱩᱫᱩᱜ ᱟᱹᱧ ᱢᱮ ᱯᱮᱲᱟ ᱟᱢᱟᱜ ᱢᱚᱱᱮ ᱨᱮᱭᱟᱜ ᱫᱷᱚᱡᱽ᱾ ᱠᱚᱲᱟ ᱞᱟᱹᱭᱟᱭ, ᱤᱧᱟᱹᱜ ᱢᱚᱱᱮ ᱢᱤᱨᱩ ᱛᱟᱢ, ᱟᱹᱰᱤ ᱫᱩᱞᱟᱹᱲ ᱛᱮᱧ ᱫᱚᱦᱚ ᱢᱮᱭᱟ ᱥᱟᱹᱨᱤ ᱟᱢ᱾ ᱚᱱᱚᱬᱦᱮ ᱧᱩᱛᱩᱢ ᱡᱩᱨᱤ᱾ ᱱᱚᱣᱟ ᱫᱚ ᱨᱟᱹᱲ ᱱᱮᱦᱚᱨ ᱫᱚᱝ᱾ ᱚᱠᱟᱨᱮ ᱵᱟᱢ ᱥᱟᱹᱨᱤ ᱢᱮᱱᱟᱢ ᱛᱤᱧᱟ ᱡᱩᱨᱤ, ᱡᱩᱨᱤ ᱵᱮᱜᱚᱨ ᱡᱤᱣᱤ ᱯᱷᱟᱫᱟ ᱯᱷᱟᱫᱟ᱾ ᱚᱦᱚᱧ ᱦᱤᱲᱤᱧ ᱠᱮᱢᱟ ᱰᱚᱜᱚᱨ ᱟᱢᱟᱜ ᱫᱩᱨᱤᱵᱽ ᱵᱟᱝᱜᱤᱧ ᱯᱩᱪᱩᱡ ᱦᱟᱞᱟᱝ ᱧᱟᱢᱟ᱾ ᱟᱢᱤᱧ ᱩᱭᱦᱟᱹᱨ ᱢᱮᱛᱮ ᱫᱤᱥᱟᱹᱧ ᱟᱫᱟ᱾ ᱚᱠᱟᱨᱮ ᱵᱟᱹᱧ ᱥᱟᱹᱨᱤ ᱢᱮᱱᱟᱜ ᱛᱤᱧᱟᱢ ᱡᱩᱨᱤ, ᱡᱩᱨᱤ ᱵᱮᱜᱚᱨ ᱡᱤᱣᱤ ᱯᱷᱟᱫᱟ ᱯᱷᱟᱫᱟ᱾ ᱥᱮᱨᱮᱧ᱾ ᱤᱧᱟᱜ ᱦᱟᱭ ᱨᱮ ᱱᱩᱱᱟᱹᱜ ᱞᱩᱴᱩᱨ ᱵᱟᱝ ᱫᱚᱢ ᱵᱟᱝ ᱮᱢ ᱛᱤᱭᱳᱜ ᱟᱸᱡᱚᱢ ᱞᱩᱛᱩᱨ᱾ ᱚᱠᱚᱭ ᱟᱸᱡᱚᱢ ᱛᱤᱧᱟ ᱨᱚᱲ ᱞᱟᱸᱫᱟ, ᱚᱠᱟᱨᱮ ᱵᱟᱝ ᱥᱟᱹᱨᱤ ᱢᱮᱱᱟᱢ ᱛᱤᱧᱟ ᱡᱩᱨᱤ, ᱡᱩᱨᱤ ᱵᱮᱜᱚᱨ ᱡᱤᱣᱤ ᱯᱷᱟᱫᱟ ᱯᱷᱟᱫᱟ᱾ ᱚᱱᱚᱬᱦᱮ ᱫᱩᱞᱟᱹᱲ ᱵᱟᱦᱟ᱾ ᱡᱩᱨᱤ ᱡᱚᱛᱟ ᱫᱚ ᱪᱟᱸᱫᱚ ᱟᱹᱨᱤ ᱢᱤᱫ ᱮᱴᱟᱜᱤᱡ ᱪᱟᱹᱦᱤ ᱫᱩᱜᱮ ᱫᱟᱫᱟ ᱦᱤᱞᱤ ᱫᱟᱹᱭ ᱡᱩᱨᱤ ᱯᱟᱹᱨᱤ ᱛᱚᱯᱚᱞ ᱛᱟᱦᱮᱱ ᱵᱮᱱ ᱡᱩᱜᱮ ᱡᱩᱜᱮ᱾ ᱛᱟᱦᱮᱸ ᱠᱟᱱᱟ ᱵᱤᱱ ᱦᱟᱸᱰᱮ ᱱᱟᱰᱮ ᱦᱟᱨᱟ ᱛᱚᱨᱟ ᱞᱟᱡᱟᱣ ᱫᱟᱯᱟᱞ ᱠᱟᱛᱮᱱ ᱞᱟᱡᱟᱣ ᱯᱟᱲᱟᱣ ᱛᱟᱦᱮᱸ ᱠᱟᱱᱟ ᱜᱟᱱᱰᱮ ᱧᱟᱯᱟᱢ ᱮᱱᱟ ᱵᱤᱱ ᱜᱟᱛᱮ ᱜᱟᱛᱮ᱾ ᱦᱚᱨ ᱛᱮᱢ ᱧᱮᱞᱮ ᱨᱮ ᱡᱟ ᱱᱟᱞᱟ ᱠᱷᱚᱱ ᱜᱷᱟᱱᱮ ᱥᱟᱱᱟᱢ ᱜᱟᱹᱣᱤᱡ ᱜᱷᱟᱱᱮ ᱨᱚᱨᱚᱲ᱾ ᱚᱠᱚᱭ ᱵᱟᱲᱟᱭ ᱞᱮᱫ ᱦᱤᱞᱤ ᱫᱟᱹᱭ ᱢᱚᱱ ᱱᱩᱱᱟᱹᱜ ᱞᱟᱹᱵᱤᱫᱼᱟ, ᱱᱩᱱᱟᱹᱜ ᱵᱚᱨᱚᱲᱟ᱾ ᱦᱤᱞᱤ ᱫᱟᱹᱭ ᱢᱚᱱ ᱨᱮ ᱴᱮᱦᱟᱵ ᱠᱟᱛᱮ ᱦᱚᱴᱟᱜ ᱥᱟᱦᱟᱭ ᱢᱮ ᱵᱤᱯᱚᱫ ᱡᱟᱠᱮ᱾ ᱥᱩᱞᱩᱠ ᱥᱩᱠ ᱫᱩᱠ ᱨᱮᱱ ᱱᱩᱭ ᱫᱚ ᱜᱟᱛᱮ, ᱫᱩᱠ ᱨᱮ ᱨᱚᱯᱷᱟ ᱛᱟᱢ ᱦᱤᱞᱤ ᱫᱟᱹᱭ ᱜᱮ᱾ ᱞᱟᱡᱟᱣ ᱯᱟᱲᱟ ᱟᱫᱚ ᱪᱮᱫ ᱤᱧ ᱢᱮᱱᱟ, ᱟᱞᱚᱢ ᱦᱤᱲᱤᱧ ᱫᱟᱫᱟ ᱢᱮᱫ ᱫᱟᱜ ᱡᱚᱨᱚᱜ᱾ ᱛᱮᱦᱮᱧ ᱨᱮᱜᱮ ᱟᱫᱚ ᱢᱩᱪᱟᱹᱫ ᱮᱱᱟ, ᱦᱮᱸ ᱱᱟᱰᱮ ᱫᱟᱫᱟ ᱞᱮᱵᱮᱨ ᱠᱚᱫᱚᱜ᱾ ᱫᱟᱭᱟ ᱟᱵᱮᱱ ᱢᱟᱹᱭ ᱪᱟᱸᱫᱚ ᱵᱚᱸᱜᱟ, ᱩᱨᱤᱡ ᱛᱟᱦᱮᱱ ᱢᱟ ᱱᱚᱣᱟ ᱛᱚᱱᱚᱞ᱾ ᱥᱚᱡᱷᱮ ᱪᱟᱞᱟᱜ ᱢᱟ ᱵᱤᱣᱤ ᱰᱷᱚᱸᱜᱟ, ᱡᱚᱞᱟ ᱪᱮᱛᱟᱱ ᱛᱮ ᱤᱱᱚᱞ ᱜᱚᱱᱚᱞ᱾ ᱢᱚᱪᱟ ᱠᱚᱪᱟ ᱵᱟᱲᱜᱮ ᱨᱮ ᱛᱚᱣᱟ ᱵᱟᱦᱟ, ᱤᱯᱤᱞ ᱵᱟᱨᱟᱵᱟᱹᱨᱤ ᱵᱟᱦᱟ ᱢᱚᱦᱮ᱾ ᱵᱟᱝ ᱫᱚᱢ ᱛᱤᱸᱜᱩᱱ ᱛᱮ ᱵᱟᱝ ᱫᱚᱢ ᱞᱟᱦᱟᱜ, ᱱᱚᱝᱠᱟᱱ ᱚᱠᱛᱮ ᱫᱟᱫᱟ ᱟᱞᱚᱢ ᱱᱚᱦᱮ᱾ ᱚᱱᱚᱬᱦᱮ ᱨᱮᱭᱟᱜ ᱧᱩᱛᱩᱢ ᱡᱤᱣᱤ ᱠᱟᱹᱦᱤᱥ᱾ ᱤᱧ ᱫᱚ ᱪᱟᱸᱫᱚᱢ ᱥᱤᱨᱡᱟᱹᱣ ᱠᱤᱫᱤᱧ ᱵᱟᱹᱨᱥᱤᱧ ᱞᱟᱹᱜᱤᱫ ᱵᱟᱦᱟ ᱞᱮᱠᱟ᱾ ᱥᱟᱱᱟᱢ ᱫᱩᱠᱮᱢ ᱜᱤᱰᱤᱭᱟᱹᱫᱤᱧ, ᱫᱩᱠ ᱥᱟᱶ ᱫᱚ ᱪᱟ ᱤᱧ ᱴᱮᱠᱟ᱾ ᱦᱚᱭ ᱫᱚ ᱦᱤᱡᱩᱜ ᱛᱟᱦᱟᱭ ᱛᱟᱦᱟᱭ, ᱤᱧᱟᱹᱜ ᱡᱤᱣᱤ ᱫᱟᱲᱮ ᱫᱟᱨᱮ ᱛᱮ ᱨᱮ ᱱᱩᱱᱟᱹᱜ ᱫᱩᱠ ᱫᱚ ᱰᱷᱟᱠᱟ ᱥᱟᱦᱟᱭ, ᱤᱧᱟᱹᱜ ᱫᱟᱲᱮ ᱵᱟᱹᱱᱩᱜ ᱫᱚᱨᱮ᱾ ᱦᱚᱲ ᱠᱚ ᱛᱟᱲᱟᱢ ᱫᱟᱢᱟᱠ ᱫᱟᱢᱟᱠ, ᱤᱧᱟᱹᱜ ᱡᱤᱣᱤ ᱚᱱᱠᱟᱛᱮ ᱞᱚᱜ᱾ ᱫᱤᱥᱟᱹᱭ ᱤᱫᱟᱹᱧ ᱧᱩᱛᱩᱢ ᱟᱢᱟᱜ, ᱢᱮᱫ ᱠᱚᱬ ᱨᱮ ᱢᱮᱫ ᱫᱟᱜ ᱧᱮᱞᱚᱜ᱾ ᱫᱷᱟᱹᱨᱛᱤ ᱵᱟᱦᱟ ᱵᱟᱸᱫᱮ ᱞᱟᱨᱮ, ᱦᱚᱲ ᱠᱚ ᱨᱚᱲᱟ, ᱦᱚᱲ ᱠᱚ ᱞᱟᱸᱫᱟᱭ᱾ ᱤᱧ ᱫᱚ ᱤᱢᱟᱹᱧ ᱢᱮ ᱡᱟᱞᱟ ᱛᱟᱞᱟ, ᱪᱮᱫ ᱦᱚᱸ ᱵᱟᱹᱱᱩᱜ ᱢᱚᱱᱮ ᱨᱮ ᱟᱫᱷᱟᱨ᱾ ᱫᱷᱟᱹᱨᱛᱤ ᱫᱩᱞᱟᱹᱲ ᱟᱴᱟᱞ ᱵᱟᱦᱟ, ᱤᱧ ᱫᱚ ᱢᱚᱱᱮ ᱞᱤᱫᱟᱹᱧ ᱨᱮᱵᱮᱫ᱾ ᱢᱮᱫ ᱫᱟᱜ ᱛᱮ ᱵᱟᱱᱟᱨ ᱡᱚᱦᱟ ᱞᱚᱦᱚᱫ ᱮᱱ ᱛᱤᱧ ᱥᱮᱵᱮᱫ ᱥᱮᱵᱮᱡ᱾ ᱤᱧ ᱫᱚ ᱪᱟᱸᱫᱚᱧ ᱮᱦᱚᱵ ᱞᱮᱫᱟ ᱟᱢ ᱞᱟᱹᱜᱤᱫ ᱦᱩᱫᱤᱥ ᱜᱟᱞᱟᱝ᱾ ᱟᱹᱫᱤᱱ ᱫᱤᱱ ᱨᱤᱧ ᱵᱟᱹᱜᱤᱭᱟᱫᱟ ᱚᱵᱚᱨ ᱮᱱᱛᱤᱧ ᱨᱟᱜ ᱛᱮ ᱟᱞᱟᱝ᱾ ᱤᱧ ᱫᱩᱧ ᱢᱚᱱᱮ ᱞᱮᱫᱟ ᱮᱱᱛᱮᱱ ᱫᱤᱱᱟᱹᱢ ᱠᱟᱹᱢᱤ ᱨᱮᱜᱤᱧ ᱥᱩᱨᱩᱜ, ᱫᱩᱠ ᱜᱮᱢᱮᱨ ᱛᱤᱧ ᱞᱟᱸᱜᱟᱭᱮᱱ ᱛᱮ ᱛᱟᱲᱟᱢ ᱠᱤᱪᱷᱩ ᱤᱧᱜᱤᱧ ᱪᱷᱩᱨᱩᱜ᱾ ᱤᱧᱟᱹᱜ ᱡᱤᱣᱤ ᱞᱚᱜ ᱠᱟᱱ ᱫᱚ ᱵᱩᱨᱥᱤ ᱞᱮᱠᱟ, ᱦᱩᱨᱩᱢᱮ ᱰᱤᱜᱤᱨ᱾ ᱢᱟᱥᱮ ᱪᱟᱸᱫᱚ, ᱫᱮᱥᱮ ᱪᱟᱸᱫᱚ, ᱫᱚᱦᱚᱭ ᱛᱤᱧ ᱢᱮ ᱤᱧᱟᱹᱜ ᱡᱤᱜᱤᱨ᱾ ᱚᱱᱚᱬᱦᱮ ᱠᱩᱯᱩᱞᱤ᱾ ᱟᱹᱵᱤᱱ ᱫᱚ ᱡᱩᱨᱤ ᱠᱩᱲᱤ ᱪᱟᱜ ᱵᱤᱱ ᱚᱴᱟᱝᱟᱹᱫᱤᱧ ᱰᱟᱦᱟᱨ ᱫᱷᱩᱲᱤ᱾ ᱟᱵᱮᱱ ᱵᱟᱰᱟᱭᱟ ᱟᱹᱞᱤᱧ ᱡᱩᱨᱤ ᱠᱚᱲᱟ ᱟᱠᱷᱲᱟ ᱨᱮ ᱵᱟᱠᱷᱟᱱ ᱵᱟᱹᱵᱤᱱ ᱨᱚᱲᱟ᱾ ᱚᱴᱟᱜ ᱮᱫ ᱛᱤᱧᱟᱢ ᱤᱧᱟᱹᱜ ᱴᱩᱴᱩᱨᱤ, ᱛᱤᱸᱜᱩᱱ ᱞᱟᱹᱜᱤᱫ ᱮᱢ ᱤᱧ ᱨᱮᱱ ᱡᱩᱨᱤ᱾ ᱢᱮᱱᱟᱜ ᱛᱟᱢᱟ ᱥᱮ ᱵᱤᱨᱫᱟᱹ ᱥᱟᱞᱟᱜ ᱫᱤᱞ, ᱱᱚᱣᱟ ᱠᱟᱛᱷᱟ ᱤᱧᱟᱹᱜ ᱞᱟᱹᱭ ᱢᱮ ᱯᱟᱹᱦᱤᱞ᱾ ᱛᱮᱦᱮᱧᱟᱜ ᱢᱩᱪᱟᱹᱫ ᱚᱱᱚᱬᱦᱮ ᱥᱩᱥᱩᱨ ᱵᱟᱝ ᱟᱨ ᱧᱮᱞᱮ᱾ ᱥᱩᱥᱩᱨ ᱵᱟᱝ᱾ ᱟᱢ ᱢᱟᱱᱟᱢ ᱦᱮᱸᱫᱮ ᱜᱮᱭᱟ, ᱮᱱ ᱨᱮᱦᱚᱸ ᱪᱮᱫᱟᱜ ᱢᱟᱱᱣᱟ ᱠᱚ ᱥᱮᱵᱮᱞᱟᱢᱟ ᱵᱟᱝ ᱫᱚᱠᱚ ᱟᱸᱫᱷᱟᱜ? ᱛᱤ ᱡᱟᱸᱜᱟ ᱦᱚᱲᱢᱚ ᱥᱚᱱᱟ ᱞᱮᱠᱟ ᱧᱮᱞᱚᱜ, ᱮᱱ ᱨᱮᱦᱚᱸ ᱢᱟᱱᱣᱟᱣᱟᱜ ᱮᱫᱽᱨᱮ ᱚᱯᱮᱞᱚᱜ᱾ ᱧᱮᱞᱮ, ᱧᱮᱞᱛᱮ ᱢᱟᱢ ᱧᱮᱞᱚᱜ ᱜᱮ ᱟᱢ ᱫᱷᱩᱬᱩᱫᱷᱩᱡ ᱥᱟᱹᱦᱤ, ᱢᱟᱱᱣᱟ ᱠᱚ ᱵᱩᱜᱤᱭᱟᱢᱟ ᱜᱩᱱᱟᱹᱱᱟᱢ ᱱᱟᱹᱦᱤ᱾ ᱜᱩᱱ ᱱᱚᱛᱮ ᱵᱟᱹᱱᱩᱜ ᱛᱟᱢ, ᱟᱨᱦᱚᱸ ᱱᱚᱛᱮᱢ ᱛᱩᱛᱩᱲ, ᱪᱟᱜ ᱫᱚᱠᱚ ᱵᱩᱜᱤᱭᱟᱢᱟ, ᱱᱩᱱᱟᱹᱜ ᱵᱷᱟᱞᱟᱢ ᱱᱤᱴᱷᱩᱨ᱾ ᱢᱟᱱᱣᱟ ᱠᱚ ᱵᱩᱜᱤᱭᱟᱹᱧ ᱱᱚᱣᱟ ᱚᱡᱮ ᱠᱟᱱᱟ, ᱵᱟᱦᱟ ᱨᱟᱥᱟ ᱤᱧ ᱦᱚᱛᱮᱛ ᱛᱮᱠᱚ ᱧᱟᱢᱮᱫ ᱠᱟᱱᱟ᱾ ᱛᱮᱦᱮᱧᱟᱜ ᱵᱷᱩᱨᱠᱟᱹ ᱤᱯᱤᱞ ᱨᱮᱱᱟᱜ ᱚᱱᱚᱬᱦᱮ ᱠᱚᱫᱚ ᱱᱚᱰᱮ ᱜᱮᱵᱚᱱ ᱠᱮᱪᱮᱫᱟ᱾ ᱵᱷᱤᱰᱤᱭᱳ ᱵᱚᱱ ᱞᱟᱭᱤᱠ ᱢᱟ, ᱚᱱᱟ ᱥᱟᱶᱛᱮ ᱪᱮᱱᱮᱞ ᱦᱚᱸᱵᱚᱱ ᱥᱟᱵᱥᱠᱨᱟᱭᱤᱵ ᱢᱟ ᱟᱨ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱟᱨ ᱰᱤᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱞᱤᱝᱠ ᱨᱮᱵᱚᱱ ᱡᱚᱭᱮᱱ ᱢᱟ, ᱮᱱᱠᱷᱟᱱ ᱱᱚᱣᱟ ᱠᱚᱨᱮᱱᱟᱜ ᱱᱳᱴ ᱠᱚᱵᱚᱱ ᱧᱟᱢ ᱫᱟᱲᱮᱭᱟᱜᱼᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱫᱚᱦᱲᱟ ᱛᱮ ᱪᱟᱞᱟᱜ ᱪᱟᱞᱟᱜ ᱛᱮ ᱞᱟᱭᱤᱠ, ᱥᱮᱭᱟᱨ ᱟᱨ ᱠᱚᱢᱮᱱᱴ ᱫᱚ ᱟᱞᱚᱵᱚᱱ ᱦᱤᱲᱤᱧᱟ᱾ ᱢᱟ ᱛᱟᱦᱚᱞᱮ ᱥᱟᱱᱟᱢ ᱠᱚᱜᱮ ᱫᱚᱦᱲᱟ ᱛᱮ ᱜᱚᱰ ᱟᱨ ᱡᱚᱦᱟᱨ᱾